ᱢᱟᱭᱟ, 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 ᱢᱟᱭᱟ᱾ ᱠᱷᱟᱛᱨᱟ ᱜᱮ ᱵᱩᱡᱷᱟᱹᱜ ᱠᱟᱱᱟ ᱚᱸᱰᱮ ᱫᱚ᱾ ᱮᱠᱫᱚᱢ ᱠᱟᱹᱴᱤᱡ ᱜᱮ ᱵᱟᱹᱠᱤ ᱢᱮᱱᱟᱜᱼᱟ, ᱦᱮᱸ ᱪᱮ? ᱱᱚᱛᱮ ᱨᱮ ᱯᱩᱨᱟᱹ ᱱᱟᱥᱛᱟ ᱠᱚ ᱡᱚᱢ ᱠᱮᱫ ᱛᱟᱞᱮᱭᱟ᱾ ᱢᱚᱱᱳ ᱵᱷᱟᱭ ᱫᱚ ᱡᱚᱢ ᱦᱩᱭ ᱠᱮᱜᱼᱟ᱾ ᱤᱧᱟᱹᱜ ᱯᱤᱴᱷᱟᱹ ᱦᱚᱯᱚᱱ ᱟᱢ ᱫᱚ? ᱯᱤᱴᱷᱟᱹ ᱡᱚᱢ ᱠᱮᱜᱼᱟ᱾ ᱦᱚᱯᱚᱱ? ᱠᱚᱴᱚᱠ ᱯᱩᱨᱤ᱾ ᱠᱚᱴᱚᱠ ᱯᱩᱨᱤ ᱟᱨ? ᱠᱚᱪᱟᱜ ᱠᱚᱪᱟᱜ ᱯᱮ ᱠᱚᱬᱟ᱾ ᱟᱨ ᱜᱩᱞᱟᱹᱭ ᱜᱩᱞᱟᱹᱭᱟ᱾ ᱟᱞᱮ ᱨᱮᱱ ᱠᱚᱲᱟ ᱜᱮᱠᱚ ᱞᱟᱭᱤᱱ ᱟᱠᱟᱱᱟ, ᱫᱟᱜ ᱠᱚᱠᱚ ᱦᱟᱛᱟᱣᱮᱜᱼᱟ, ᱱᱚᱛᱮ ᱨᱮ ᱱᱟᱥᱛᱟ ᱠᱚᱠᱚ ᱦᱟᱛᱟᱣᱮᱜᱼᱟ᱾ ᱟᱭᱳ ᱦᱚᱲ ᱠᱚ, ᱛᱤᱨᱞᱟᱹ ᱦᱚᱯᱚᱱ ᱠᱚ, ᱵᱤᱴᱤ ᱠᱚ᱾ ᱟᱨ ᱟᱞᱮ ᱫᱚ ᱱᱚᱛᱮ ᱨᱮ ᱞᱚᱵ ᱜᱮᱞᱮ ᱫᱩᱲᱩᱵ ᱟᱠᱟᱱᱟ᱾ ᱯᱩᱨᱟᱹ ᱡᱚᱢ ᱞᱟᱹᱜᱤᱫ ᱞᱮ ᱛᱤᱨᱮ ᱱᱟᱦᱟᱜ ᱠᱚ ᱮᱢᱟ ᱞᱮ ᱠᱟᱱᱟ, ᱦᱮᱸ ᱪᱮ? ᱟᱨ ᱱᱩᱠᱩ ᱫᱚ ᱞᱚᱵ ᱜᱮᱠᱚ ᱠᱚᱭᱚᱜ ᱵᱟᱲᱟ ᱡᱚᱝ ᱠᱟᱱᱟ᱾ ᱱᱩᱠᱩ ᱫᱚᱠᱚ ᱥᱟᱢᱵᱟᱣ ᱡᱚᱝ ᱠᱟᱱᱟ ᱡᱚᱛᱚ, ᱵᱤᱴᱤ ᱠᱚ, ᱟᱭᱳ ᱠᱚ ᱱᱚᱛᱮ ᱨᱮ᱾ ᱛᱚ ᱱᱟᱥᱛᱟ ᱫᱚᱞᱮ ᱡᱚᱢ ᱦᱩᱭ ᱠᱮᱜᱼᱟ ᱟᱨ ᱱᱤᱛᱚᱜ ᱱᱟᱦᱟᱜ ᱡᱟᱦᱟᱸ ᱡᱟᱭᱜᱟ ᱨᱮ ᱢᱮᱱᱟᱜ ᱞᱮᱭᱟ, ᱱᱚᱣᱟ ᱫᱚᱠᱚ ᱢᱮᱛᱟᱜᱼᱟ ᱛᱨᱤᱞᱳᱠ ᱪᱚᱱᱫᱨᱚᱯᱩᱨ, ᱯᱚᱥᱪᱤᱢ ᱵᱚᱨᱫᱷᱚᱢᱟᱱ᱾ ᱟᱨ ᱛᱮᱦᱮᱧᱟᱜ ᱵᱟᱥ ᱠᱚᱫᱚ ᱱᱚᱜᱼᱚ ᱱᱚᱝᱠᱟ, ᱱᱚᱣᱟ ᱯᱩᱨᱟᱹ ᱥᱟᱥᱟᱝ ᱵᱚᱥ᱾ ᱟᱨ ᱱᱚᱛᱮ ᱨᱮ ᱱᱟᱦᱟᱜ ᱠᱤᱪᱷᱩ ᱠᱚ ᱟᱹᱣᱨᱤ ᱠᱚ ᱦᱤᱡᱩᱜ ᱛᱟᱞᱮᱭᱟ ᱱᱟᱦᱟᱜ, ᱩᱱᱠᱩ ᱠᱚ ᱦᱮᱡ ᱞᱮᱱᱠᱷᱟᱱ ᱜᱮ ᱪᱟᱞᱟᱜ ᱟᱞᱮ ᱱᱚᱰᱮ ᱠᱷᱚᱱᱟᱜ ᱱᱟᱦᱟᱜ᱾ ᱢᱚᱴᱟᱢᱩᱴᱤ ᱧᱤᱫᱟᱹ 12ᱴᱟ ᱥᱮᱱ ᱞᱮ ᱩᱰᱩᱠ ᱟᱠᱟᱱᱟ ᱟᱨ ᱱᱤᱛᱚᱜ ᱴᱟᱭᱤᱢ ᱦᱩᱭᱩᱜ ᱠᱟᱱᱟ 9ᱴᱟ ᱫᱚ ᱦᱩᱭ ᱟᱠᱟᱱᱟ, 9:30 ᱯᱟᱨᱚᱢ ᱟᱠᱟᱱᱟ, 10ᱴᱟ ᱦᱩᱭᱩᱜ ᱞᱟᱹᱜᱤᱫ, ᱢᱟᱱᱮ ᱱᱟᱦᱟᱜ 10 ᱜᱷᱚᱱᱴᱟ ᱦᱩᱭᱱᱟ ᱱᱟᱦᱟᱜ᱾ ᱱᱚᱰᱮ ᱞᱮ ᱡᱟᱥᱴ ᱯᱟᱱᱟᱜᱚᱲ ᱞᱮ ᱯᱟᱨᱚᱢ ᱟᱠᱟᱫᱼᱟ, ᱱᱚᱣᱟ ᱫᱚ ᱛᱨᱤᱞᱳᱠ ᱪᱚᱱᱫᱨᱚᱯᱩᱨ ᱠᱟᱱᱟ ᱱᱟᱦᱟᱜ᱾ ᱟᱨ ᱡᱟᱭᱜᱟ ᱫᱚ ᱱᱟᱦᱟᱜ ᱛᱤᱨᱮᱞᱮ ᱥᱮᱴᱮᱨᱚᱜ ᱠᱟᱱᱟ ᱱᱟᱦᱟᱜ, ᱞᱟᱹᱭ ᱟᱯᱮᱭᱟᱹᱧ ᱱᱟᱦᱟᱜ ᱛᱤᱱᱟᱹᱜ ᱜᱷᱟᱹᱲᱤᱡ ᱥᱚᱢᱚᱭ ᱞᱟᱜᱟᱜ ᱠᱟᱱᱟ, ᱦᱮᱸ ᱪᱮ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱞᱯᱟᱲᱟ ᱢᱤᱦᱤᱨᱞᱟᱞ ᱵᱨᱤᱡᱽ ᱱᱚᱰᱮ ᱞᱮ ᱥᱮᱴᱮᱨ ᱟᱠᱟᱱᱟ᱾ ᱱᱚᱣᱟ ᱢᱤᱫᱴᱟᱝ ᱰᱮᱢ ᱠᱟᱱᱟ, ᱦᱮᱸ ᱪᱮ᱾ ᱟᱫᱚ ᱱᱚᱰᱮ ᱞᱮ ᱛᱩᱯᱩᱱ ᱞᱟᱹᱜᱤᱫ ᱱᱟ, ᱢᱚᱱᱳ ᱵᱷᱟᱹᱧ ᱛᱟᱺᱜᱤ ᱟᱠᱟᱫᱮᱭᱟ᱾ ᱟᱨ ᱥᱚᱧᱡᱚᱭ ᱛᱟᱹᱠᱤᱱ ᱠᱤᱱ ᱢᱟᱲᱟᱝ ᱟᱠᱟᱱᱟ᱾ ᱱᱚᱛᱮ ᱵᱚᱱ ᱪᱟᱞᱟᱜᱼᱟ, ᱱᱚᱛᱮ᱾ ᱟᱨ ᱫᱮᱞᱟ ᱵᱚᱱ ᱧᱮᱞᱟ ᱱᱟᱦᱟᱜ ᱰᱮᱢ ᱚᱠᱟ ᱞᱮᱠᱟ ᱧᱮᱞᱚᱜ ᱠᱟᱱᱟ᱾ ᱟᱨ ᱥᱚᱧᱡᱚᱭ ᱛᱟᱹᱠᱤᱱ ᱫᱚ ᱦᱟᱱᱠᱤᱱ ᱛᱟᱨᱟ, ᱦᱟᱱᱠᱤᱱ᱾ ᱱᱚᱣᱟ ᱫᱚ ᱱᱟᱦᱟᱜ ᱦᱚᱯᱚᱱ ᱫᱷᱟᱨᱟ ᱰᱮᱢ ᱠᱟᱱᱟ᱾ ᱟᱨᱦᱚᱸ ᱥᱮᱬᱟ ᱥᱮᱬᱟ ᱰᱮᱢ ᱢᱮᱱᱟᱜᱼᱟ᱾ ᱱᱚᱣᱟ ᱠᱷᱚᱱᱟᱜ ᱦᱟᱱᱛᱮ ᱨᱮ ᱢᱤᱫᱴᱟᱝ ᱯᱷᱟᱨᱟᱠᱠᱟ ᱰᱮᱢ ᱢᱮᱱᱟᱜᱼᱟ᱾ ᱦᱟᱱᱮ ᱟᱨᱟᱜ ᱵᱟᱦᱟ ᱵᱟᱜᱟᱱ᱾ ᱦᱮᱸ? ᱚᱠᱟᱨᱮ ᱛᱟᱭᱟᱱ ᱠᱚ ᱵᱟᱹᱱᱩᱜ ᱠᱚᱣᱟ ᱛᱚ? ᱱᱚᱝᱠᱟ ᱛᱟᱵᱚᱱ ᱰᱮᱢ ᱯᱩᱨᱟᱹ ᱞᱚᱵ ᱜᱮ᱾ ᱱᱚᱛᱮ ᱨᱮ ᱟᱨᱦᱚᱸ ᱱᱚᱣᱟ ᱛᱮᱞᱮ ᱪᱟᱞᱟᱜ ᱠᱟᱱᱟ ᱞᱚᱵ ᱜᱮ᱾ ᱱᱚᱣᱟ ᱫᱚ ᱜᱮᱴ ᱠᱟᱱᱟ, ᱦᱮᱸ ᱪᱮ? ᱟᱨ ᱱᱟᱛᱮ ᱫᱚ ᱢᱟᱨᱟᱝ ᱜᱮᱴ, ᱦᱟᱱᱛᱮ ᱫᱚ ᱢᱟᱨᱟᱝ ᱜᱮᱴ᱾ ᱟᱨ ᱱᱚᱣᱟ ᱫᱚ ᱦᱚᱯᱚᱱ ᱫᱷᱟᱨᱟ ᱜᱮᱴ ᱠᱟᱱᱟ ᱱᱚᱣᱟ ᱫᱚ᱾ ᱵᱚᱛᱚᱨ ᱜᱮ ᱵᱩᱡᱷᱟᱹᱜ ᱠᱟᱱᱟ, ᱞᱟᱲᱟᱜ ᱠᱟᱱᱟ ᱥᱮ ᱱᱚᱣᱟ ᱠᱚ᱾ ᱚᱠᱟ ᱨᱮᱞᱮ ᱛᱩᱯᱩᱱ ᱠᱟᱱᱟ ᱱᱟᱦᱟᱜ, ᱪᱮᱫ ᱠᱷᱚᱱᱟᱜ ᱵᱚᱱ ᱧᱮᱞᱟ, ᱦᱮᱸ ᱪᱮ? ᱯᱩᱨᱟᱹ ᱱᱟᱛᱮ ᱛᱟᱵᱚᱱ ᱰᱮᱢ ᱟᱹᱰᱤ ᱠᱚᱰᱨᱟ ᱜᱮ ᱧᱮᱞᱚᱜ ᱠᱟᱱᱟ, ᱦᱮᱸ ᱪᱮ? ᱵᱟᱵᱟᱨᱮ, ᱪᱮᱫ ᱠᱚᱰᱨᱟᱭᱟ! ᱱᱚᱣᱟ ᱠᱚᱫᱚ ᱢᱟᱲᱟᱝ ᱛᱮᱦᱚᱸ ᱞᱮ ᱦᱮᱡ ᱵᱟᱲᱟ ᱟᱠᱟᱱ ᱜᱮᱭᱟ, ᱢᱟᱲᱟᱝ ᱛᱮᱦᱚᱸ᱾ ᱟᱫᱚ ᱱᱚᱰᱮ ᱫᱚ ᱫᱟᱜ ᱠᱚ ᱢᱟᱯᱚᱭᱟ, ᱛᱤᱱᱟᱹᱜ ᱢᱮᱱᱟᱜᱼᱟ ᱱᱚᱰᱮ ᱫᱚ᱾ ᱱᱚᱰᱮ ᱛᱤᱱᱟᱹᱜ ᱢᱮᱱᱟᱜᱼᱟ? 204, 204, 204 ᱢᱮᱱᱟᱜᱼᱟ ᱫᱟᱜ, 204 ᱢᱮᱱᱟᱜᱼᱟ ᱫᱟᱜ, ᱦᱮᱸ ᱪᱮ? 204 ᱞᱤᱴᱟᱨ᱾ 204 ᱞᱤᱴᱟᱨ ᱥᱮ 204 ᱜᱨᱟᱢ ᱱᱟᱦᱟᱜ, ᱚᱱᱟ ᱫᱚ ᱱᱟᱦᱟᱜ ᱵᱟᱝ ᱵᱟᱰᱟᱭᱚᱜ ᱠᱟᱱᱟ᱾ ᱱᱟᱣᱟ ᱠᱚᱨᱮ ᱦᱚᱸ ᱢᱤᱫ ᱫᱷᱟᱣ ᱞᱮ ᱛᱩᱯᱩ ᱠᱟᱱ ᱜᱮᱭᱟ᱾ ᱱᱚᱛᱮ ᱨᱮ ᱟᱹᱰᱤ ᱠᱷᱟᱛᱨᱟ ᱜᱮ ᱧᱮᱞᱚᱜ ᱠᱟᱱᱟ ᱭᱟ᱾ ᱥᱟᱞᱟ, ᱪᱮᱫ ᱠᱷᱟᱛᱨᱟ ᱰᱮᱢ ᱭᱟ᱾ ᱮᱭ ᱛᱚ ᱵᱷᱟᱞᱚ ᱡᱟᱭᱜᱟ ᱟᱪᱷᱮ᱾ ᱛᱤᱱᱟᱹᱜ ᱟᱸᱴ ᱨᱮᱭᱟᱲᱟ ᱪᱮ ᱪᱮᱫ? ᱪᱮᱫ ᱞᱮᱠᱟ ᱵᱚᱭᱦᱟ? ᱪᱮᱫ ᱞᱮᱠᱟ? ᱫᱟᱜ ᱢᱟ ᱫᱟᱜ, ᱵᱟᱵᱟ ᱨᱮ, ᱟᱢᱫᱟ ᱫᱟᱜ᱾ ᱱᱟᱣᱟ ᱡᱟᱭᱜᱟ ᱠᱟᱱᱟ ᱥᱮ, ᱟᱫᱚ ᱟᱹᱰᱤ ᱢᱚᱡᱟ ᱵᱩᱡᱷᱟᱹᱜ ᱠᱟᱱᱟ ᱮᱠᱫᱚᱢ᱾ ᱟᱫᱚ ᱠᱚ ᱞᱟᱹᱭᱟ ᱱᱚᱰᱮ ᱵᱷᱤᱛᱤᱨ ᱨᱮ ᱠᱟᱹᱪ ᱠᱚᱠᱚ ᱨᱟᱹᱯᱩᱫ ᱟᱠᱟᱫ ᱱᱚᱣᱟ ᱛᱮ, ᱟᱫᱚ ᱠᱟᱹᱴᱤᱡ ᱦᱩᱸᱥᱤᱭᱟᱹᱨ ᱧᱚᱜ ᱛᱩᱯᱩ ᱦᱩᱭᱩᱜ ᱠᱟᱱᱟ, ᱦᱮᱸ ᱥᱮ? ᱪᱮᱫ ᱪᱚ ᱞᱮᱫᱷᱮᱨ ᱜᱤᱧ ᱞᱮᱵᱮᱫ ᱟᱠᱟᱫᱼᱟ, ᱡᱟᱦᱟᱱᱟᱜ ᱠᱟᱱ ᱜᱮᱭᱟ, ᱵᱟᱹᱧ ᱧᱮᱞᱟ, ᱦᱮᱸ ᱪᱮ? ᱦᱟᱞᱠᱟ ᱦᱟᱞᱠᱟ ᱫᱷᱟᱨᱟ ᱥᱟᱵᱚᱱ ᱧᱚᱜ ᱦᱩᱭᱩᱜ ᱠᱟᱱᱟ᱾ ᱛᱤᱱᱟᱹᱜ ᱵᱚᱛᱚᱨ ᱵᱩᱡᱷᱟᱹᱜ ᱠᱟᱱᱟ, ᱩᱱᱟᱹᱜ ᱨᱟᱹᱥᱠᱟᱹ ᱦᱚᱸ ᱵᱩᱡᱷᱟᱹᱜ ᱠᱟᱱᱟ᱾ ᱭᱟ, ᱢᱟ ᱭᱟ, ᱨᱟᱠᱟᱵ ᱯᱮ, ᱢᱟ ᱭᱟ, ᱢᱟ ᱭᱟ, ᱢᱟ ᱭᱟ, ᱢᱟ ᱭᱟ᱾ ᱤᱥ ᱵᱟᱵᱟ ᱨᱮ, ᱱᱤᱭᱟᱹ ᱜᱮᱭᱟ ᱰᱩᱵᱩᱡ ᱠᱚᱜ ᱫᱚᱭᱟ ᱢᱟᱪᱮ᱾ ᱵᱟᱹᱲᱤᱭᱟᱹ ᱵᱤᱱ ᱨᱟᱠᱟᱵ ᱠᱮᱫᱮᱭᱟ ᱵᱟᱝ, ᱦᱮᱸ? ᱵᱟᱹᱲᱤᱭᱟᱹ ᱞᱤᱧ ᱨᱟᱠᱟᱵ ᱟᱠᱟᱫᱮᱭᱟ᱾ ᱮ ᱵᱟᱵᱟ ᱨᱮ᱾ ᱱᱚᱛᱮ ᱨᱮᱜᱮ ᱩᱢᱩᱜ ᱢᱮ, ᱦᱟᱲᱟᱢ ᱦᱚᱲ᱾ ᱟᱨ ᱱᱟᱛᱮ ᱨᱮ ᱛᱟᱵᱚᱱ ᱠᱚᱲᱟ ᱠᱚ ᱛᱩᱯᱩ ᱦᱩᱭᱱᱟ ᱠᱚ ᱡᱷᱚᱛᱚ᱾ ᱟᱹᱰᱤ ᱞᱚᱵ ᱜᱮᱠᱚ ᱛᱩᱯᱩᱭᱮᱱᱟ ᱮᱠᱫᱚᱢ, ᱯᱩᱨᱟᱹ ᱯᱷᱟᱨᱪᱟ ᱯᱷᱟᱨᱪᱤ᱾ ᱱᱩᱭ ᱜᱚᱦᱚᱲ ᱨᱟᱠᱟᱵ ᱠᱮᱫᱮ ᱠᱷᱟᱱ ᱢᱟᱭᱟ, ᱱᱤᱛᱚᱜ ᱢᱟᱭᱟ ᱯᱟᱭᱨᱟᱜ ᱠᱟᱱ ᱫᱚᱭᱟ᱾ ᱟᱨ ᱱᱤᱛᱚᱜ ᱢᱟᱭᱟ᱾ ᱢᱟᱥᱮ ᱡᱚᱠᱷᱟᱭ ᱢᱮ, ᱛᱤᱱᱟᱹᱜ ᱫᱟᱜ ᱢᱮᱱᱟᱜᱼᱟ? ᱵᱟᱹᱲᱤᱭᱟᱹ ᱠᱤᱱ ᱜᱚᱦᱚᱲ ᱨᱟᱠᱟᱵ ᱠᱮᱫᱮᱭᱟ ᱱᱩᱠᱤᱱ, ᱱᱩᱠᱤᱱ ᱠᱤᱱ ᱥᱟᱵᱚᱱᱚᱜ ᱠᱟᱱ ᱛᱟᱠ ᱨᱮ ᱢᱟᱭᱟ ᱟᱨ ᱦᱟᱱᱤᱭᱟ᱾ ᱡᱟᱠ, ᱢᱚᱴᱟᱢᱩᱴᱤ ᱠᱚᱥᱴᱚ ᱢᱚᱥᱴᱚ ᱱᱟᱦᱟᱜ ᱵᱚᱛᱚᱨ ᱵᱚᱛᱚᱨ ᱛᱮ ᱛᱩᱯᱩ ᱦᱩᱭᱱᱟᱞᱮ, ᱦᱮᱸ ᱪᱮ᱾ ᱟᱫᱚ ᱱᱤᱛᱚᱜ ᱫᱚ ᱱᱟᱦᱟᱜ ᱞᱮ ᱨᱩᱣᱟᱹᱲᱟ, ᱟᱨ ᱡᱟᱭᱜᱟ ᱦᱚᱸ ᱱᱟᱦᱟᱜ ᱞᱮ ᱥᱮᱴᱮᱨ ᱤᱫᱤ ᱜᱚᱫ ᱟᱠᱟᱱ ᱱᱟᱦᱟᱜ, ᱟᱨ ᱠᱤᱪᱷᱩ ᱜᱟᱱ ᱜᱮ ᱵᱟᱹᱠᱤ ᱢᱮᱱᱟᱜᱼᱟ, ᱦᱮᱸ ᱪᱮ᱾ ᱚᱠᱟ ᱦᱳᱴᱮᱞ ᱨᱮ ᱱᱟᱦᱟᱜ ᱫᱟᱠᱟ ᱞᱮ ᱡᱚᱢᱟ, ᱟᱨ ᱛᱟᱵᱚᱱ ᱱᱚᱛᱮ ᱫᱚ ᱟᱹᱰᱤ ᱠᱷᱟᱛᱨᱟ ᱜᱮ ᱧᱮᱞᱚᱜ ᱠᱟᱱᱟ ᱵᱷᱟᱹᱭ᱾ ᱢᱟᱥᱮ, ᱪᱮᱫ ᱞᱮᱠᱟ ᱧᱮᱞᱚᱜ ᱠᱟᱱᱟ, ᱵᱚᱛᱚᱨ ᱜᱮ ᱵᱟᱝ, ᱦᱮᱸ? ᱟᱭᱩ ᱜᱮ᱾ ᱫᱚᱢ ᱜᱮᱠᱚ ᱛᱟᱲᱟᱢ ᱟᱠᱟᱫ ᱛᱟᱞᱮᱭᱟ᱾ ᱟᱹᱰᱤ ᱠᱷᱟᱛᱨᱟ ᱜᱮ ᱵᱩᱡᱷᱟᱹᱜ ᱠᱟᱱᱟ ᱚᱸᱰᱮ ᱫᱚ, ᱮᱠᱫᱚᱢ ᱠᱟᱹᱴᱤᱡ ᱜᱮ ᱵᱟᱹᱠᱤ ᱢᱮᱱᱟᱜᱼᱟ, ᱦᱮᱸ ᱥᱮ᱾ ᱱᱮᱛᱟᱨ ᱫᱤᱱ ᱦᱚᱸ ᱟᱫᱚ ᱫᱟᱜ ᱠᱚ ᱥᱴᱚᱠ ᱟᱠᱟᱫᱼᱟ ᱥᱮ, ᱵᱩᱡᱷᱟᱹᱣ᱾ ᱫᱟᱜ ᱱᱚᱣᱟ ᱫᱚᱠᱚ ᱥᱴᱚᱠ ᱟᱠᱟᱫᱼᱟ ᱱᱟᱦᱟᱜ, ᱚᱠᱟ ᱡᱚᱠᱷᱚᱱ ᱛᱤᱨᱮ ᱱᱟᱦᱟᱜ ᱫᱚᱨᱠᱟᱨᱚᱜᱼᱟ, ᱩᱱ ᱡᱚᱠᱷᱚᱱ ᱱᱟᱦᱟᱜ ᱫᱟᱜ ᱠᱚ ᱟᱲᱟᱜᱟ, ᱵᱩᱡᱷᱟᱹᱣ᱾ ᱟᱨ ᱢᱟᱲᱟᱝ ᱩᱱᱫᱤᱱ ᱱᱟᱦᱟᱜ ᱟᱹᱫᱤᱢ ᱚᱣᱟᱨ ᱡᱟᱨᱯᱟ ᱠᱷᱚᱱᱟᱜ, ᱛᱟᱨᱯᱚᱨᱮ ᱜᱚᱝᱜᱟ ᱥᱟᱹᱜᱩᱱ ᱠᱷᱚᱱᱟᱜ ᱞᱮ ᱡᱟᱛᱨᱟᱭ ᱛᱟᱦᱮᱸᱫ, ᱩᱱ ᱫᱚ ᱦᱟᱱᱟ ᱫᱷᱟᱨᱮ ᱞᱮ ᱯᱤᱠᱱᱤᱠ ᱛᱟᱦᱮᱸᱫ, ᱚᱱᱛᱮ ᱫᱚ ᱡᱟᱹᱱᱩᱢ ᱛᱮᱠᱚ ᱮᱴᱮᱫ ᱟᱠᱟᱫᱼᱟ᱾ ᱟᱫᱚ ᱱᱤᱛᱚᱜ ᱫᱚ ᱚᱱᱛᱮ ᱪᱟᱞᱟᱣ ᱵᱟᱭ ᱜᱟᱱᱚᱜ ᱠᱟᱱᱟ, ᱵᱩᱡᱷᱟᱹᱣ᱾ ᱟᱫᱚ ᱱᱚᱣᱟ ᱫᱷᱟᱨᱮ ᱜᱮᱞᱮ ᱛᱩᱯᱩᱭᱮᱱᱟ ᱛᱮᱦᱮᱧ ᱫᱚ᱾ ᱡᱟᱛᱮ ᱵᱚᱛᱚᱨ ᱜᱮ ᱟᱴᱷᱨᱟ ᱠᱚᱠᱚ ᱮᱠᱫᱚᱢ ᱥᱚᱡᱷᱮ ᱠᱚ ᱞᱟᱜᱟ ᱟᱹᱜᱩᱭᱟ, ᱱᱤᱡᱮᱨ ᱴᱷᱮᱱ ᱜᱮ ᱡᱚᱥ ᱜᱮ, ᱟᱯᱱᱟᱨ ᱜᱮ ᱡᱚᱥ ᱮᱢᱟᱭ ᱮᱸᱜᱟᱛᱮ ᱴᱨᱚᱠ ᱵᱟᱞᱟ ᱠᱚ᱾ ᱵᱟᱥ ᱞᱮ ᱥᱮᱴᱮᱨ ᱤᱫᱤ ᱜᱚᱫ ᱠᱮᱜᱼᱟ ᱱᱤᱛᱚᱜ ᱫᱚ᱾ ᱟᱫᱚ ᱟᱨ ᱠᱤᱪᱷᱩ ᱠᱚ ᱱᱟᱦᱟᱜ ᱵᱟᱠᱚ ᱦᱮᱡ ᱟᱠᱟᱱ ᱛᱟᱞᱮᱭᱟ, ᱩᱱᱠᱩ ᱠᱚ ᱦᱮᱡ ᱞᱮᱱᱠᱷᱟᱱ ᱜᱮ ᱟᱫᱚ ᱱᱟᱦᱟᱜ ᱫᱟᱠᱟ ᱚᱠᱟ ᱴᱷᱮᱱ ᱱᱟᱦᱟᱜ ᱡᱚᱢᱟ ᱟᱨ ᱞᱮ ᱥᱮᱴᱮᱨ ᱩᱛᱟᱹᱨᱚᱜᱼᱟ᱾ ᱟᱫᱚ ᱫᱟᱠᱟ ᱞᱮ ᱡᱚᱢ ᱠᱮᱫ ᱠᱷᱟᱱ ᱜᱮᱞᱮ ᱥᱮᱴᱮᱨ ᱩᱛᱟᱹᱨᱚᱜᱼᱟ ᱱᱟᱦᱟᱜ ᱟᱫᱚ᱾ ᱟᱨ ᱱᱚᱜᱼᱚ ᱱᱚᱣᱟ ᱠᱟᱱᱟ ᱡᱚᱡᱚ, ᱦᱮᱸ ᱪᱮ? ᱡᱚᱡᱚ ᱠᱟᱹᱴᱤᱡ ᱱᱤᱛᱚᱜ ᱫᱚ ᱞᱟᱯᱮ ᱧᱚᱜ ᱦᱩᱭ ᱞᱟᱹᱜᱤᱫ, ᱦᱮᱸ ᱪᱮ? ᱯᱩᱨᱟᱹ ᱟᱫᱚ ᱱᱤᱛᱚᱜ ᱫᱚ ᱦᱳᱴᱮᱞ ᱨᱮᱞᱮ ᱡᱚᱢ ᱩᱛᱟᱹᱨᱮᱜᱼᱟ᱾ ᱪᱮᱫ ᱠᱚ ᱱᱟᱦᱟᱜ ᱩᱛᱩ ᱯᱟᱲᱟᱣ ᱟᱠᱟᱱᱟ, ᱦᱟᱯᱮ ᱥᱮᱧ ᱧᱮᱞ ᱞᱮᱜᱮ᱾ ᱪᱮᱫ ᱠᱚᱭᱟ ᱱᱚᱣᱟ ᱠᱚᱫᱚ? ᱯᱩᱨᱟᱹᱭ ᱟᱲᱟᱜ ᱠᱚ᱾ ᱵᱷᱟᱡᱟ ᱠᱚ, ᱯᱩᱨᱟᱹᱭ ᱟᱲᱟᱜ ᱠᱚ, ᱫᱟᱠᱟ ᱠᱚ, ᱫᱟᱹᱞ ᱠᱚ, ᱟᱨ ᱱᱚᱣᱟ ᱫᱚ ᱟᱹᱞᱩ ᱵᱷᱟᱡᱟ᱾ ᱟᱫᱚ ᱱᱚᱣᱟ ᱜᱮ ᱡᱚᱢ ᱦᱩᱭᱩᱜ ᱠᱟᱱᱟ ᱱᱟᱦᱟᱜ᱾ ᱪᱮᱫ ᱞᱮᱠᱟ ᱱᱚᱣᱟ ᱢᱚᱡᱟ ᱵᱩᱡᱷᱟᱹᱜ ᱠᱟᱱᱟ ᱥᱮ ᱵᱟᱝ? ᱦᱚᱸ, ᱯᱩᱨᱟᱹ ᱛᱮᱸᱜᱮ ᱨᱮ ᱛᱮᱸᱜᱮ ᱛᱮᱸᱜᱮ, ᱞᱮᱴᱮ ᱯᱮᱴᱮ ᱜᱮ᱾ ᱴᱷᱤᱠ ᱜᱮᱭᱟ, ᱟᱫᱚ ᱡᱚᱢ ᱦᱩᱭ ᱞᱮᱱ ᱜᱮ, ᱟᱹᱰᱤ ᱡᱳᱨ ᱨᱮᱸᱜᱮᱡ ᱠᱟᱱᱟ ᱥᱮ, ᱴᱟᱭᱤᱢ ᱦᱚᱸ ᱦᱩᱭ ᱠᱟᱱᱟ, ᱮᱠᱫᱚᱢ 2ᱴᱟ ᱜᱟᱱ ᱥᱟᱰᱮᱭᱮᱱᱟ, ᱦᱮᱸ ᱪᱮ? ᱪᱮᱫ ᱞᱮᱠᱟ, ᱵᱟᱠᱚ ᱮᱢ ᱠᱟᱜ ᱯᱮᱭᱟ? ᱟᱪᱪᱷᱟ, ᱮᱢᱟ ᱯᱮᱭᱟ ᱠᱚ ᱱᱟᱜ᱾ ᱱᱟᱛᱮ ᱨᱮ ᱟᱨᱦᱚᱸ ᱱᱩᱠᱩ ᱛᱟᱵᱚᱱ ᱥᱟᱺᱜᱤᱧ ᱫᱤᱥᱚᱢ ᱨᱮᱱ᱾ ᱜᱤᱫᱽᱨᱟᱹ ᱠᱟᱱ ᱛᱟᱯᱮ, ᱞᱩ ᱟᱹᱜᱩ ᱡᱚᱝᱟᱜ ᱯᱮ᱾ ᱞᱩ ᱟᱹᱜᱩ ᱡᱚᱝᱟᱜ ᱯᱮ ᱟᱯᱮ ᱫᱚ᱾ ᱛᱚ, ᱯᱷᱟᱭᱱᱟᱞᱤ ᱜᱟᱛᱮ ᱠᱚ, ᱟᱞᱮ ᱱᱟᱦᱟᱜ ᱱᱚᱣᱟ ᱫᱷᱚᱞᱠᱟᱴᱟ ᱞᱮ ᱥᱮᱴᱮᱨ ᱟᱠᱟᱫᱼᱟ ᱟᱨ ᱱᱤᱛᱚᱜ ᱫᱚ ᱱᱟᱦᱟᱜ ᱱᱚᱰᱮ ᱵᱚᱞ ᱠᱷᱮᱞ ᱦᱚᱸ ᱪᱟᱹᱞᱩ ᱟᱠᱟᱱᱟ᱾ ᱯᱩᱨᱟᱹ ᱵᱷᱤᱲᱚ ᱟᱠᱟᱱᱟ, ᱯᱩᱨᱟᱹ ᱢᱩᱥᱠᱤᱞ ᱞᱮᱠᱟ ᱵᱷᱤᱲ᱾ ᱟᱨ ᱱᱤᱛᱚᱜ ᱫᱚ ᱱᱟᱦᱟᱜ ᱤᱧ ᱟᱨ ᱢᱚᱱᱳ ᱥᱩᱢᱩᱝ ᱢᱮᱱᱟᱜ ᱞᱤᱧᱟ ᱱᱟᱦᱟᱜ, ᱟᱫᱚ ᱞᱮ ᱟᱯᱟᱫ ᱟᱠᱟᱱᱟ᱾ ᱥᱚᱧᱡᱚᱭ ᱛᱟᱠᱚ ᱱᱟᱦᱟᱜ ᱱᱚᱛᱮ ᱨᱮ ᱵᱟᱝ ᱫᱚ ᱢᱮᱱᱟᱜ ᱠᱚᱣᱟ, ᱱᱟᱦᱟᱜ ᱚᱠᱟ ᱥᱮᱫ ᱨᱮ ᱢᱮᱱᱟᱜ ᱠᱚᱣᱟ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱱᱚᱰᱮ ᱯᱷᱳᱱ ᱦᱚᱸ ᱵᱟᱭ ᱞᱟᱜᱟᱜ ᱠᱟᱱᱟ, ᱴᱟᱣᱟᱨ ᱵᱟᱭ ᱧᱟᱢ ᱥᱟᱹᱛᱮᱜᱼᱟ, ᱦᱮᱸ ᱪᱮ, ᱩᱱᱟᱹᱜ ᱦᱚᱲ ᱵᱷᱤᱲ ᱨᱮᱥᱮ᱾ ᱱᱤᱛᱚᱜ ᱫᱚ ᱵᱚᱞ ᱠᱷᱮᱞ ᱠᱟᱹᱴᱤᱡ ᱵᱚᱱ ᱧᱮᱞ ᱧᱚᱜᱟ᱾ ᱮᱠᱫᱚᱢ ᱠᱤᱱ ᱞᱟᱜᱟ ᱟᱠᱟᱫ, ᱞᱟᱜᱟ ᱟᱠᱟᱫ ᱠᱤᱱ ᱵᱚᱞ, ᱮᱠᱫᱚᱢ ᱞᱟᱜᱟ ᱟᱠᱟᱫ ᱠᱤᱱ, ᱮᱠᱫᱚᱢ ᱞᱟᱜᱟ ᱟᱠᱟᱫᱮᱭᱟ, ᱞᱟᱜᱟ ᱟᱠᱟᱫᱮᱭᱟ, ᱞᱟᱜᱟ ᱟᱠᱟᱫᱮᱭᱟ, ᱮᱠᱫᱚᱢ ᱛᱷᱤᱭᱟᱹ ᱠᱮᱜᱼᱟᱭ᱾ ᱵᱟᱭ ᱛᱷᱤᱭᱟᱹ ᱞᱮᱫ, ᱵᱟᱭ ᱛᱷᱤᱭᱟᱹ ᱞᱮᱫ, ᱛᱷᱤᱭᱟᱹ ᱠᱮᱜᱼᱟᱭ, ᱮᱭ ᱥᱮ, ᱜᱷᱚᱞᱴᱟᱣ ᱟᱛᱮ ᱥᱟᱵ ᱠᱮᱜᱼᱟᱭ ᱮᱸᱜᱟᱛᱮ᱾ ᱱᱩᱠᱩ ᱫᱚ ᱛᱟᱵᱚᱱ ᱦᱟᱸᱜ ᱡᱷᱚᱛᱚ ᱟᱭᱳ ᱦᱚᱲ ᱠᱟᱱᱟ ᱠᱚ, ᱦᱮᱸ ᱪᱮ? ᱟᱭᱳ ᱦᱚᱲ ᱫᱚ ᱵᱟᱝᱟ, ᱠᱩᱲᱤ ᱜᱤᱫᱽᱨᱟᱹ ᱠᱟᱱᱟ ᱠᱚ, ᱦᱮᱸ ᱪᱮ? ᱟᱭᱳ ᱫᱚ ᱱᱟᱦᱟᱜ ᱟᱹᱣᱨᱤ ᱠᱚ ᱵᱮᱱᱟᱜᱼᱟ, ᱵᱷᱚᱵᱤᱥᱥᱚᱛ ᱨᱮ ᱦᱚᱭᱛᱳ ᱟᱭᱳ ᱠᱚ ᱵᱮᱱᱟᱜᱼᱟ ᱱᱟᱦᱟᱜ᱾ ᱛᱚ ᱱᱤᱛᱚᱜ ᱫᱚ ᱱᱩᱠᱩ ᱠᱩᱲᱤ ᱜᱤᱫᱽᱨᱟᱹ ᱦᱟᱸᱜ ᱠᱷᱮᱞ ᱪᱟᱹᱞᱩ ᱟᱠᱟᱱᱟ᱾ ᱤ, ᱦᱟᱹᱱᱤᱭᱟᱭ ᱜᱤᱛᱤᱡ ᱮᱱᱟᱭᱟ᱾ ᱜᱟᱛᱮ᱾ কালীপ্রসাদ শেরপা মহাশয়কে অসংখ্য অসংখ্য ধন্যবাদ জ্ঞাপন করছি। ᱟᱹᱰᱤ ᱠᱚᱲᱟ ᱡᱚᱛᱚᱭᱟ ᱢᱤᱫ ᱴᱷᱮᱱ ᱜᱮᱠᱚ ᱫᱟᱹᱲ ᱡᱟᱣᱨᱟᱜ ᱠᱟᱱ ᱫᱚ ᱱᱩᱠᱩ ᱢᱟ ᱵᱷᱤᱰᱤ ᱞᱮᱠᱟ᱾ ᱢᱟᱭᱟ, ᱢᱟᱭᱟ, ᱢᱟᱭᱟ᱾ ᱛᱷᱤᱭᱟᱹ ᱠᱮᱜᱼᱟ ᱱᱟᱦᱟᱜ, ᱛᱷᱤᱭᱟᱹ ᱠᱮᱜᱼᱟ᱾ ᱢᱟ᱾ ᱤ, ᱪᱟᱞᱟ ᱜᱟᱛᱮ᱾ ᱵᱟᱱᱟᱨ ᱠᱤᱱ ᱩᱰᱟᱹᱣ ᱮᱱᱟ ᱜᱟᱛᱮ᱾ ᱡᱟᱦᱟᱸ ᱫᱚ ᱢᱟᱱᱚᱛᱟᱱ ᱞᱚᱞᱤᱛ ᱥᱚᱨᱮᱱ ᱢᱚᱦᱟᱥᱚᱭ ᱵᱚᱱ ᱟᱛᱟᱝ ᱫᱟᱨᱟᱢ ᱫᱮ ᱠᱟᱱᱟ ᱞᱚᱴᱟ ᱫᱟᱜ ᱛᱟᱝ ᱠᱟᱛᱮ, ᱵᱮᱡᱽ ᱦᱚᱨᱚᱜ ᱠᱟᱛᱮ ᱟᱨ ᱩᱛᱛᱚᱨᱤᱭᱚ ᱜᱚᱜ ᱠᱟᱛᱮ, ᱚᱱᱟ ᱥᱟᱶᱛᱮ ᱵᱟᱦᱟ ᱛᱚᱯᱟ ᱵᱚᱱ ᱮᱢ ᱪᱟᱞᱟᱭ ᱠᱟᱱᱟ ᱢᱟᱱᱚᱛᱟᱱ ᱞᱚᱞᱤᱛ ᱥᱚᱨᱮᱱ ᱢᱚᱦᱟᱥᱚᱭ᱾ ᱱᱩᱭ ᱢᱟ ᱠᱚᱲᱟ ᱜᱤᱫᱽᱨᱟᱹ ᱞᱮᱠᱟᱭ ᱧᱮᱞᱚᱜ ᱠᱟᱱ ᱫᱮ ᱮᱸᱜᱟᱛᱮ, ᱱᱩᱭ ᱜᱤᱫᱽᱨᱟᱹ ᱢᱟ᱾ ᱞᱚᱞᱤᱛ ᱥᱚᱨᱮᱱ ᱢᱚᱦᱟᱥᱚᱭ᱾ ᱢᱚᱦᱮᱱᱫᱨᱚ ᱦᱟᱸᱥᱫᱟ ᱢᱚᱦᱟᱥᱚᱭ ᱨᱟᱢᱯᱩᱨᱦᱟᱴ ᱠᱷᱚᱱ ᱦᱮᱡ ᱥᱮᱴᱮᱨ ᱠᱟᱱᱟ᱾ ᱱᱩᱭ ᱦᱚᱸ ᱟᱭᱟᱜ ᱫᱟᱢᱟᱱ ᱥᱚᱢᱚᱭ ᱟᱡ ᱮ ᱦᱟᱹᱴᱤᱧ ᱟᱠᱟᱫ ᱵᱚᱱᱟ᱾ ᱟᱨ ᱟᱵᱚ ᱥᱚᱸᱜᱮ ᱱᱚᱣᱟ ᱠᱷᱮᱞᱳᱰ ᱦᱮᱯᱨᱟᱣ ᱨᱮᱭᱟᱜ ᱨᱟᱹᱥᱠᱟᱹᱭ ᱪᱮᱯᱮ ᱦᱟᱹᱴᱤᱧ ᱡᱚᱝ ᱠᱟᱱᱟ᱾ ᱚᱱᱟᱛᱮ ᱱᱩᱭ ᱦᱚᱸ ᱰᱷᱚᱞᱠᱟᱴᱟ ᱥᱤᱫᱩ ᱠᱟᱹᱱᱦᱩ ᱩᱭᱦᱟᱹᱨ ᱜᱟᱶᱛᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱵᱚᱱ ᱮᱢ ᱪᱟᱞᱟᱭ ᱠᱟᱱᱟ᱾ ᱟᱨ ᱩᱱᱤᱭᱟᱜ ᱥᱚᱦᱚᱨ ᱥᱮᱴᱮᱨ ᱛᱮ ᱟᱭᱢᱟ ᱜᱟᱱ ᱩᱫᱽᱜᱟᱹᱣ ᱵᱚᱱ ᱧᱟᱢ ᱟᱠᱟᱫᱟ ᱟᱵᱚ᱾ ᱚᱱᱟᱛᱮ ᱰᱷᱚᱞᱠᱟᱴᱟ ᱥᱤᱫᱩ ᱠᱟᱹᱱᱦᱩ ᱩᱭᱦᱟᱹᱨ ᱜᱟᱶᱛᱟ ᱯᱟᱦᱴᱟ ᱠᱷᱚᱱ ᱩᱱᱤ ᱦᱚᱸ ᱟᱭᱢᱟ ᱟᱭᱢᱟ ᱥᱟᱨᱦᱟᱣ ᱵᱚᱱ ᱮᱢ ᱪᱟᱞᱟᱭ ᱠᱟᱱᱟ᱾ ᱡᱟᱦᱟᱸ ᱫᱚ ᱞᱚᱴᱟ ᱫᱟᱜ ᱛᱟᱝ ᱟᱛᱮ, ᱵᱮᱡᱽ ᱦᱚᱨᱚᱜ ᱟᱛᱮ, ᱩᱛᱛᱚᱨᱤᱭᱚ ᱜᱚᱜ ᱟᱛᱮ ᱟᱨ ᱵᱟᱦᱟ ᱛᱚᱯᱟ ᱮᱢ ᱪᱟᱞ ᱠᱟᱛᱮ ᱵᱚᱱ ᱟᱛᱟᱝ ᱫᱟᱨᱟᱢ ᱠᱮᱫᱮᱭᱟ ᱢᱟᱹᱱ ᱯᱮᱲᱟ ᱠᱮᱨᱟᱱᱤ ᱦᱮᱢᱵᱨᱚᱢ᱾ এরপরে আমরা বরণ করে নেব আমাদের মধ্যে উপস্থিত আছেন বিশিষ্ট শিক্ষক বিধান মুর্মুকে। বিধান মুর্মু মহাশয়কে আমরা আমাদের কমিটির পক্ষ থেকে বরণ করে নেব। আমাদের প্রথমে বরণ করে নেব। আমরা, আমরা। নীলমণি টুডু, সুমিতা হাঁসদা, অপার্ণা টুডু। ᱠᱷᱮᱞ ᱪᱟᱵᱟᱭᱮᱱ ᱛᱟᱠᱚᱣᱟ, ᱚᱠᱚᱭ ᱦᱚᱸ ᱵᱟᱠᱚ ᱜᱳᱞ ᱫᱟᱲᱮᱭᱟᱫᱟ, ᱰᱨᱚ ᱨᱮᱜᱮ ᱛᱟᱦᱮᱸᱭᱮᱱ ᱛᱟᱠᱚᱣᱟ᱾ ᱱᱤᱛᱚᱜ ᱫᱚ ᱯᱮᱱᱟᱞᱴᱤ ᱠᱚ ᱛᱷᱤᱭᱟᱹᱭᱟ, ᱛᱷᱤᱭᱟᱹ ᱠᱟᱹᱴᱤᱡ ᱵᱚᱱ ᱧᱮᱞ ᱛᱟᱠᱚᱣᱟ ᱪᱮᱫ ᱞᱮᱠᱟ ᱠᱚ ᱛᱷᱤᱭᱟᱹ ᱫᱟᱲᱮᱭᱟᱜ ᱠᱟᱱᱟ᱾ ᱟᱵᱚ ᱟᱹᱫᱤᱵᱟᱹᱥᱤ ᱨᱤᱛᱤ এরপর আমরা হাজারো ব্যস্ততাকে ঝেড়ে ফেলে দিয়ে আজকের এই ফুটবল টুর্নামেন্টকে রঙিন করার জন্য আমাদের আজকের এই বরণ পর্ব অনুষ্ঠানটি। প্রত্যেকে ব্যস্ত ঢোলকাটা, খুব সেখানে এই ধরনের একটা ফুটবলের অনুষ্ঠান। প্রাণের এবার এই টুর্নামেন্টের ᱱᱚᱣᱟ ᱫᱚ ᱥᱮᱢᱤ ᱯᱷᱟᱭᱱᱮᱞ ᱠᱷᱮᱞ ᱨᱮᱱᱟᱜ ᱯᱷᱟᱥᱴ ᱠᱷᱮᱞ ᱛᱟᱦᱮᱸ ᱠᱟᱱᱟ᱾ ᱟᱨ ᱱᱩᱠᱩ ᱯᱤᱝᱠ ᱵᱟᱞᱟ ᱠᱚ ᱫᱟᱲᱮᱭᱮᱱᱟ ᱱᱚᱣᱟ ᱨᱮᱫᱚ᱾ ᱟᱨ ᱱᱩᱠᱩ ᱫᱚ ᱱᱟᱦᱟᱜ ᱯᱷᱟᱭᱱᱮᱞ ᱨᱮᱠᱚ ᱫᱮᱡ ᱮᱱᱟ, ᱮᱠᱫᱚᱢ 4 ᱞᱟᱠᱷ ᱴᱟᱠᱟ ᱨᱮᱱᱟᱜ ᱪᱩᱯᱤ ᱨᱮᱠᱚ ᱥᱟᱵ ᱟᱠᱟᱱᱟ᱾ ᱱᱩᱠᱩ ᱫᱚ ᱟᱵᱚ ᱥᱟᱱᱛᱷᱟᱞᱤ ᱯᱷᱤᱞᱢ ᱨᱤᱱ ᱥᱩᱯᱟᱨ ᱥᱴᱟᱨ ᱠᱚᱠᱚ ᱦᱤᱡᱩᱜ ᱠᱟᱱᱟ, ᱦᱮᱸ ᱪᱮ᱾ ᱥᱩᱯᱟᱨ ᱥᱴᱟᱨ ᱢᱮᱱᱟᱭ ᱨᱳᱢᱤᱭᱳ ᱵᱟᱥᱠᱮ, ᱛᱟᱨᱯᱚᱨᱮ ᱨᱟᱱᱤ ᱫᱮᱵᱽᱜᱚᱢ, ᱟᱨ ᱢᱮᱱᱟᱭᱟ ᱩᱨᱢᱤᱞᱟ ᱢᱟᱨᱟᱱᱰᱤ᱾ ᱩᱨᱢᱤᱞᱟ ᱢᱟᱨᱟᱱᱰᱤ ᱩᱱᱤ ᱢᱟᱭᱤᱠ ᱮ ᱥᱟᱵ ᱟᱠᱟᱫᱼᱟ, ᱟᱨ ᱩᱱᱤ ᱢᱚᱰᱟᱨᱱ ᱰᱨᱮᱥ ᱮ ᱦᱚᱨᱚᱜ ᱟᱠᱟᱫᱼᱟ, ᱩᱱᱤ ᱪᱮᱫ ᱠᱚᱪᱚᱭ ᱵᱚᱠᱚᱲ ᱵᱚᱠᱚᱲᱚᱜ ᱠᱟᱱᱟ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱛᱟᱨᱯᱚᱨᱮ ᱱᱩᱭ ᱨᱳᱢᱤᱭᱳ ᱵᱟᱥᱠᱮ ᱫᱚ ᱠᱳᱴ ᱮ ᱦᱚᱨᱚᱜ ᱟᱠᱟᱫᱼᱟ, ᱦᱮᱸᱫᱮ ᱠᱳᱴ᱾ ᱱᱚᱛᱮ ᱠᱚ ᱦᱤᱡᱩᱜ ᱠᱟᱱᱟ ᱥᱩᱨ ᱥᱮᱱ, ᱟᱵᱚ ᱥᱩᱨ ᱥᱮᱱ ᱠᱚ ᱦᱤᱡᱩᱜ ᱠᱟᱱᱟ ᱱᱟᱦᱟᱜ ᱠᱚ, ᱧᱮᱞ ᱠᱚᱣᱟ ᱵᱚᱱ ᱱᱟᱦᱟᱜ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱵᱮᱥ ᱜᱮ ᱛᱚ? ᱡᱚᱛᱚ ᱦᱚᱲ ᱢᱳᱵᱟᱭᱤᱞ ᱨᱮ ᱞᱟᱭᱤᱴ ᱵᱚᱱᱫᱚ ᱠᱚᱨᱮ ᱢᱤᱫ ᱫᱷᱟᱣ ᱫᱚᱨᱥᱚᱠ ᱠᱚ᱾ ᱛᱚᱵᱮ ᱠᱚ ᱵᱩᱡᱷᱟᱹᱣᱟ ᱪᱮᱫ ᱞᱮᱠᱟ ᱨᱮᱥᱯᱚᱱᱥ, ᱪᱮᱫ ᱞᱮᱠᱟ ᱯᱮ ᱵᱩᱡᱷᱟᱹᱣ ᱮᱫᱟ᱾ ᱡᱚᱛᱚ ᱦᱚᱲ ᱢᱳᱵᱟᱭᱤᱞ ᱨᱮ ᱞᱟᱭᱤᱴ ᱡᱩᱞ ᱯᱮ ᱪᱟᱨᱤᱫᱤᱠᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱛᱟᱞᱤ, ᱛᱟᱞᱤ, ᱛᱟᱞᱤ ᱢᱟᱨᱚ, ᱛᱟᱞᱤ ᱢᱟᱨᱚ᱾ SKG, SKG, SKG᱾ ᱪᱮᱫ ᱞᱮᱠᱟ ᱢᱮᱱᱟᱜ ᱯᱮᱭᱟ? ᱵᱮᱥ ᱜᱮ? SKG᱾ ᱱᱚᱜᱼᱚᱭ ᱵᱚᱱ ᱧᱮᱞᱮᱫ ᱫᱚ, ᱱᱚᱣᱟ ᱫᱚ ᱯᱤᱞᱪᱩ ᱨᱟᱥᱮ ᱠᱚ, ᱢᱟᱛᱠᱚᱢ ᱨᱟᱥᱮ ᱠᱚᱠᱚ ᱟᱹᱜᱩ ᱟᱠᱟᱫ ᱱᱚᱣᱟ ᱫᱷᱟᱨᱮ ᱫᱚ᱾ ᱟᱨ ᱱᱚᱛᱮ ᱱᱟᱦᱟᱜ ᱪᱮᱛᱟᱱ ᱥᱮᱫ ᱱᱚᱜᱼᱚᱭ ᱱᱚᱛᱮ ᱛᱟᱵᱚᱱ ᱫᱚ ᱱᱩᱠᱩ ᱫᱚ ᱵᱚᱞ ᱠᱷᱮᱞ ᱧᱮᱞ ᱛᱟᱵᱚᱱ, ᱵᱚᱞ ᱠᱷᱮᱞ ᱧᱮᱞ ᱦᱚᱲ ᱠᱚ ᱯᱩᱨᱟᱹ ᱱᱚᱝᱠᱟ ᱵᱷᱤᱲ, ᱢᱟᱱᱮ ᱚᱪᱚᱜ ᱢᱮ, ᱵᱷᱤᱲ ᱢᱟᱱᱮ ᱢᱩᱥᱠᱤᱞ ᱞᱮᱠᱟ᱾ ᱟᱨ ᱱᱚᱛᱮ ᱨᱮ ᱱᱟᱦᱟᱜ ᱠᱷᱮᱞᱳ ᱱᱟᱦᱟᱜ ᱪᱟᱹᱞᱩᱜᱼᱟ ᱱᱟᱦᱟᱜ, ᱱᱚᱣᱟ ᱫᱚ ᱥᱮᱠᱮᱱᱰ ᱥᱮᱢᱤ ᱯᱷᱟᱭᱱᱮᱞ ᱟᱹᱭᱩᱵ ᱤᱫᱤᱜ ᱠᱟᱱᱟ ᱱᱤᱛᱚᱜ ᱫᱚ᱾ ᱟᱨ ᱟᱹᱞᱤᱧ ᱫᱚ ᱦᱟᱱᱛᱮ ᱞᱤᱧ ᱨᱩᱣᱟᱹᱲᱟ ᱥᱴᱮᱡᱽ ᱥᱮᱱ᱾ ᱱᱚᱰᱮ ᱛᱟᱵᱚᱱ ᱯᱟᱸᱯᱚᱲ ᱵᱟᱨᱭᱟ ᱞᱤᱧ ᱡᱚᱢ ᱞᱟᱹᱜᱤᱫ ᱱᱟ, ᱤᱧ ᱟᱨ ᱢᱚᱱᱚ ᱛᱟᱹᱞᱤᱧ᱾ ᱟᱨ ᱵᱟᱫ ᱵᱟᱹᱠᱤ ᱢᱟᱞᱮ ᱟᱯᱟᱫ ᱟᱠᱟᱱᱟ, ᱱᱚᱰᱮ ᱯᱷᱳᱱ ᱦᱚᱸ ᱵᱟᱝ ᱞᱟᱜᱟᱜ ᱠᱟᱱᱟ ᱵᱷᱟᱹᱭ᱾ ᱟᱫᱚ ᱱᱚᱣᱟ ᱯᱟᱸᱯᱚᱲ ᱞᱤᱧ ᱡᱚᱢ ᱛᱮ ᱟᱫᱚ ᱞᱤᱧ ᱯᱟᱸᱡᱟ ᱠᱚᱣᱟ ᱦᱟᱱᱛᱮ ᱥᱴᱮᱡᱽ ᱢᱟᱲᱟᱝ ᱞᱤᱧ ᱪᱟᱞᱟᱣ ᱦᱤᱡᱩᱜᱼᱟ, ᱯᱟᱞᱮ ᱚᱱᱛᱮ ᱨᱮ ᱢᱮᱱᱟᱜ ᱠᱚ ᱠᱷᱟᱱ ᱦᱟᱸᱜ᱾ ᱯᱟᱸᱯᱚᱲ ᱵᱟᱨᱭᱟ ᱦᱟᱛᱟᱣ ᱠᱮᱫ ᱛᱟᱹᱞᱤᱧᱟ ᱢᱚᱱᱚ ᱵᱷᱟᱹᱭ, ᱟᱨ ᱱᱤᱛᱚᱜ ᱱᱚᱣᱟ ᱞᱤᱧ ᱡᱚᱢᱟ᱾ ᱟᱫᱚ ᱵᱚᱞ ᱠᱷᱮᱞ ᱠᱚ ᱧᱮᱞ ᱵᱟᱲᱟ ᱠᱟᱛᱮ ᱱᱤᱛᱚᱜ ᱫᱚ ᱱᱟᱦᱟᱜ ᱢᱮᱞᱟ ᱥᱮᱱ ᱠᱟᱹᱴᱤᱡ ᱞᱤᱧ ᱫᱟᱬᱟ ᱵᱟᱲᱟ ᱟᱹᱜᱩᱭ ᱞᱟᱹᱜᱤᱫ ᱱᱟ᱾ ᱟᱨ ᱱᱚᱛᱮ ᱨᱮ ᱟᱞᱮᱭᱟᱜ ᱥᱴᱮᱡᱽ ᱦᱚᱸ ᱱᱟᱦᱟᱜ ᱵᱮᱱᱟᱣ ᱨᱮᱰᱤ ᱜᱚᱫᱚᱜ ᱠᱟᱱᱟ᱾ ᱴᱟᱭᱤᱢ ᱫᱚ ᱦᱩᱭᱩᱜ ᱠᱟᱱᱟ 7ᱴᱟ᱾ ᱟᱨ ᱟᱞᱮ ᱜᱮ ᱥᱴᱮᱡᱽ ᱡᱩᱛ ᱠᱚᱲᱟ ᱫᱚ᱾ ᱟᱞᱮ ᱜᱮ, ᱟᱞᱮ ᱜᱮ᱾ ᱯᱩᱨᱟᱹ ᱠᱚᱰᱨᱟ ᱠᱚ ᱪᱷᱩᱴᱟᱹᱣ ᱟᱠᱟᱱ ᱛᱟᱵᱚᱣᱟ᱾ ᱟᱨ ᱟᱹᱞᱤᱧ ᱫᱚ ᱠᱟᱹᱴᱤᱡ ᱢᱚᱱᱚ ᱛᱮᱞᱤᱧ ᱱᱟᱦᱟᱜ, ᱢᱚᱱᱚ ᱛᱮᱞᱤᱧ ᱠᱟᱹᱴᱤᱡ ᱢᱮᱞᱟ ᱥᱮᱱ ᱠᱟᱹᱴᱤᱡ ᱞᱤᱧ ᱫᱟᱬᱟ ᱵᱟᱲᱟ ᱟᱹᱜᱩᱭ ᱞᱟᱹᱜᱤᱫ ᱱᱟ᱾ ᱱᱚᱰᱮ ᱫᱚ ᱠᱷᱟᱹᱞᱤ ᱞᱟᱹᱰᱩ ᱫᱚᱠᱟᱱ, ᱯᱩᱨᱟᱹ ᱞᱚᱵ ᱜᱮ᱾ ᱱᱚᱣᱟ ᱫᱷᱟᱨᱮ ᱫᱚ ᱠᱷᱟᱹᱞᱤ ᱞᱟᱹᱰᱩ ᱜᱮ, ᱠᱷᱟᱹᱞᱤ ᱞᱟᱹᱰᱩ ᱦᱟᱱᱮ ᱦᱟᱸᱰᱮ ᱫᱷᱟᱹᱵᱤᱡ᱾ ᱯᱩᱨᱟᱹ ᱵᱩᱨᱩ ᱞᱮᱠᱟ ᱠᱚ ᱜᱟᱫᱟ ᱟᱠᱟᱫ ᱮᱠᱫᱚᱢ᱾ ᱵᱩᱨᱩ ᱫᱷᱤᱨᱤ ᱞᱮᱠᱟ ᱧᱮᱞᱚᱜ ᱠᱟᱱᱟ, ᱞᱚᱵ ᱜᱮ ᱮᱠᱫᱚᱢ᱾ ᱜᱟᱯᱟ ᱥᱮᱛᱟᱜ ᱦᱟᱛᱟᱣ ᱦᱩᱭᱩᱜᱼᱟ ᱱᱟᱦᱟᱜ᱾ ᱯᱟᱜᱽᱨᱟ ᱠᱚ ᱢᱮᱱᱟᱜᱼᱟ ᱱᱚᱰᱮ᱾ ᱱᱚᱰᱮ ᱫᱚ ᱪᱚᱥᱢᱟ᱾ ᱢᱮᱞᱟ ᱨᱮ ᱮᱛᱮ ᱵᱷᱤᱲ ᱱᱟᱭ᱾ ᱵᱟᱦᱟ ᱠᱚ ᱢᱮᱱᱟᱜᱼᱟ᱾ ᱚᱸᱰᱮ ᱨᱮ ᱟᱨᱦᱚᱸ ᱵᱟᱦᱟ ᱠᱚ᱾ ᱟᱨ ᱱᱚᱣᱟ ᱠᱚ ᱛᱟᱵᱚ ᱫᱚ ᱯᱷᱳᱴᱳ ᱥᱴᱩᱰᱤᱭᱳ, ᱦᱮᱸ ᱥᱮ᱾ ᱱᱚᱣᱟ ᱵᱟᱹᱨᱯᱟᱫᱟ ᱫᱚ ᱵᱟᱝᱟ, ᱵᱤᱨᱵᱷᱩᱢ, ᱵᱤᱨᱵᱷᱩᱢ, ᱵᱤᱨᱵᱷᱩᱢ ᱥᱮᱱ, ᱱᱚᱣᱟ ᱫᱩᱢᱠᱟᱹ ᱥᱮᱱ, ᱱᱚᱛᱮ ᱫᱚ ᱯᱷᱳᱴᱳ ᱥᱴᱩᱰᱤᱭᱳ ᱫᱚ ᱟᱹᱰᱤ ᱡᱳᱨ ᱠᱚ ᱵᱮᱱᱟᱣᱟ, ᱦᱮᱸ ᱪᱮ᱾ ᱱᱚᱣᱟ ᱯᱟᱛᱟ ᱨᱮᱠᱚ ᱟᱹᱜᱩᱭᱟ, ᱰᱟᱭᱨᱮᱠᱴ ᱮᱢ ᱯᱷᱳᱴᱳᱜᱼᱟ ᱟᱨᱮᱢ ᱯᱷᱳᱴᱳ ᱠᱚ ᱮᱢᱟᱢᱟ, ᱰᱟᱭᱨᱮᱠᱴ ᱱᱤᱛ ᱜᱮᱢ ᱯᱷᱳᱴᱳᱜᱼᱟ ᱟᱨ ᱱᱤᱛ ᱜᱮ ᱯᱷᱳᱴᱳ ᱦᱚᱸᱠᱚ ᱮᱢ ᱛᱟᱨᱟ ᱟᱢᱟ᱾ ᱦᱟᱱᱟ ᱢᱩᱪᱟᱹᱫ ᱠᱷᱚᱱᱟᱜ ᱮᱠᱫᱚᱢ ᱱᱚᱣᱟ ᱢᱩᱪᱟᱹᱫ ᱫᱷᱟᱹᱵᱤᱡ ᱠᱷᱟᱹᱞᱤ ᱱᱚᱰᱮ ᱫᱚ ᱠᱷᱟᱹᱞᱤ ᱡᱷᱤᱞᱤᱯᱤ, ᱞᱟᱹᱰᱩ, ᱥᱤᱵᱤᱞ ᱥᱤᱵᱤᱞᱟᱜ ᱞᱟᱹᱰᱩ ᱮᱠᱫᱚᱢ᱾ ᱟᱨ ᱚᱱᱟ ᱠᱟᱰᱮᱡ ᱞᱟᱹᱰᱩ, ᱪᱮᱫ ᱠᱷᱩᱨᱢᱟ ᱥᱮ ᱪᱮᱫ ᱠᱚ ᱞᱟᱹᱭᱟ? କ'ଣ କୁହନ୍ତି ᱚᱱᱟ ସେଟା? ᱠᱷᱩᱨᱢᱟ, ᱦᱮᱸ? ᱚᱱᱟ ᱠᱟᱰᱮᱡ ᱞᱟᱹᱰᱩ ᱱᱟᱦᱟᱜ ᱤᱧ ᱫᱩᱧ ᱵᱟᱲᱟᱭ ᱛᱟᱦᱮᱸᱫ ᱜᱤᱫᱽᱨᱟᱹ ᱨᱮᱫᱚ, ᱟᱫᱚ ᱱᱮᱛᱟᱨ ᱫᱚᱧ ᱥᱮᱬᱟ ᱠᱟᱛᱮᱧ ᱥᱮᱬᱟ ᱠᱮᱜᱼᱟ, ᱵᱟᱲᱟᱭ ᱠᱮᱜᱼᱟᱹᱧ, ᱪᱮᱫ ᱠᱮᱜᱼᱟᱹᱧ, ᱚᱱᱟ ᱫᱚ ᱠᱷᱩᱨᱢᱟ ᱠᱚ ᱢᱮᱛᱟᱜᱼᱟ, ᱦᱮᱸ ᱪᱮ? ᱟᱫᱚ ᱱᱚᱣᱟ ᱫᱷᱟᱨᱮ ᱫᱚ ᱠᱷᱟᱹᱞᱤ ᱞᱟᱹᱰᱩ ᱟᱨ ᱞᱟᱹᱰᱩ ᱜᱮ ᱢᱮᱱᱟᱜᱼᱟ, ᱱᱚᱣᱟ ᱦᱟᱱᱟ ᱢᱩᱪᱟᱹᱫ ᱠᱷᱚᱱᱟᱜ ᱮᱠᱫᱚᱢ᱾ ᱱᱚᱰᱮ ᱱᱟᱦᱟᱜ ᱪᱤᱞᱤ ᱪᱚᱠᱚ ᱵᱮᱱᱟᱣ ᱟᱠᱟᱫ ᱠᱤᱱᱟ, ᱥᱟᱠᱟᱢ ᱛᱮᱠᱚ ᱵᱟᱸᱫᱮ ᱦᱚᱪᱚ ᱟᱠᱟᱫ ᱠᱤᱱᱟ, ᱥᱟᱠᱟᱢ ᱛᱮᱠᱚ ᱫᱷᱩᱛᱤ ᱦᱚᱪᱚ ᱟᱠᱟᱫ ᱠᱤᱱᱟ᱾ ᱯᱤᱞᱪᱩ ᱦᱟᱲᱟᱢ ᱯᱤᱞᱪᱩ ᱵᱩᱲᱦᱤ ᱠᱟᱱᱟ ᱠᱤᱱ ᱯᱟᱞᱮᱫ ᱱᱩᱠᱤᱱ ᱫᱚ᱾ ᱱᱚᱣᱟ ᱫᱚ ᱨᱮᱥᱴᱩᱨᱮᱱᱴ ᱠᱟᱱᱟ, ᱱᱚᱰᱮ ᱫᱚ ᱟᱹᱰᱤ ᱨᱚᱠᱚᱢ ᱡᱚᱢᱟᱜ ᱧᱟᱢᱚᱜᱼᱟ, ᱪᱟᱭᱱᱤᱡᱽ ᱠᱚ, ᱤᱱᱰᱤᱭᱟᱱ ᱠᱚ, ᱦᱮᱸ ᱪᱮ᱾ ᱟᱫᱚ ᱱᱤᱡᱮ ᱫᱚ ᱵᱟᱝ ᱡᱚᱢ ᱦᱩᱭᱩᱜᱼᱟ ᱱᱚᱣᱟ ᱠᱚᱨᱮ ᱫᱚ, ᱟᱵᱚ ᱢᱟ ᱵᱟᱥᱠᱮ ᱫᱟᱠᱟ ᱵᱟᱞᱟ ᱠᱟᱱᱟ ᱵᱚᱱ᱾ 10ᱴᱟ 48 ᱦᱩᱭᱩᱜ ᱠᱟᱱᱟ, ᱱᱚᱜᱼᱚᱭ ᱱᱤᱛᱚᱜ ᱱᱟᱜ ᱫᱟᱠᱟ ᱞᱮ ᱡᱚᱢᱮᱜᱼᱟ, ᱦᱮᱸ ᱪᱮ᱾ ᱟᱨ ᱱᱟᱛᱮ ᱨᱮ ᱚᱰᱤᱭᱮᱱᱥ ᱫᱚᱠᱚ ᱜᱩᱞᱮᱜᱼᱟ, ᱛᱤᱨᱮ ᱡᱟᱛᱨᱟ ᱯᱮ ᱮᱦᱚᱵᱟ, ᱠᱤᱱᱛᱩ ᱫᱟᱠᱟ ᱞᱮ ᱡᱚᱢ ᱟᱠᱟᱫᱼᱟ ᱥᱮ ᱵᱟᱝ, ᱚᱱᱟ ᱫᱚ ᱵᱟᱠᱚ ᱩᱭᱦᱟᱹᱨᱮᱜᱼᱟ ᱚᱰᱤᱭᱮᱱᱥ ᱫᱚ᱾ ᱩᱱᱠᱩ ᱫᱚ ᱡᱟᱛᱨᱟ ᱠᱚ ᱧᱮᱞᱟ᱾ ᱟᱞᱮ ᱱᱚᱜᱼᱚ ᱱᱚᱝᱠᱟ ᱞᱮ ᱡᱚᱢᱮᱜᱼᱟ, ᱫᱟᱜ ᱵᱟᱹᱱᱩᱜ ᱛᱟᱞᱮᱭᱟ, ᱦᱮᱸ ᱪᱮ᱾ ᱫᱟᱜ ᱵᱟᱹᱱᱩᱜᱼᱟ, ᱟᱨ ᱫᱟᱠᱟ ᱞᱮ ᱡᱚᱢᱮᱜᱼᱟ, ᱵᱩᱞᱩᱝ ᱦᱚᱸ ᱵᱟᱹᱱᱩᱜᱼᱟ, ᱱᱩᱭ ᱛᱤᱸᱜᱩ ᱠᱟᱛᱮ ᱡᱚᱢᱮᱜᱼᱟ᱾ ᱱᱚᱝᱠᱟ ᱠᱟᱛᱮ ᱞᱮ ᱡᱟᱛᱨᱟ ᱟᱠᱚ ᱠᱟᱱᱟ, ᱦᱮᱸ ᱪᱮ᱾ ᱟᱫᱚ ᱡᱚᱢ ᱦᱩᱭ ᱞᱮᱱ ᱜᱮ ᱡᱟᱦᱟᱸ ᱞᱮᱠᱟ ᱜᱮ, ᱟᱫᱚ ᱰᱷᱚᱞ ᱠᱟᱴᱟ ᱡᱟᱛᱨᱟ ᱢᱟ ᱦᱩᱭᱩᱜ ᱜᱮᱭᱟ, ᱦᱮᱸ ᱪᱮ᱾ ᱱᱚᱣᱟ ᱚᱰᱤᱭᱮᱱᱥ ᱫᱚᱠᱚ ᱠᱟᱹᱣᱵᱟᱹᱣ ᱪᱟᱵᱟᱭᱮᱱᱟ᱾ ᱱᱚᱜᱼᱚ ᱱᱚᱝᱠᱟ ᱯᱮ ᱧᱮᱞᱮᱫ ᱞᱮᱭᱟ, ᱪᱮᱫ ᱞᱮᱠᱟ ᱞᱮ ᱡᱚᱢ ᱠᱟᱱᱟ ᱫᱟᱠᱟ? ᱱᱚᱜᱼᱚᱭ ᱫᱟᱜ ᱦᱚᱸ ᱵᱟᱹᱱᱩᱜ, ᱪᱮᱫ ᱦᱚᱸ ᱵᱟᱹᱱᱩᱜ, ᱵᱤᱱᱟᱹ ᱟᱹᱨᱩᱵ ᱛᱮᱞᱮ ᱡᱚᱢᱮᱫᱼᱟ ᱫᱟᱠᱟ᱾ ᱟᱫᱚ ᱱᱟᱦᱟᱜ ᱡᱟᱛᱨᱟ ᱛᱟᱵᱚ ᱫᱚ ᱪᱟᱵᱟ ᱟᱠᱟᱱᱟ, ᱦᱮᱸ ᱪᱮ? ᱱᱚᱰᱮ ᱛᱩᱯᱩᱱ ᱞᱮ ᱦᱮᱡ ᱞᱮᱱᱟ, ᱱᱚᱣᱟ ᱫᱚ ᱯᱩᱨᱟᱹ ᱠᱷᱟᱫᱟᱱ ᱰᱷᱚᱰᱟ ᱠᱟᱱᱟ, ᱦᱮᱸ ᱪᱮ? ᱯᱩᱨᱟᱹ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱛᱮ᱾ ᱱᱚᱣᱟ ᱫᱚ ᱢᱟᱨᱮ ᱠᱷᱟᱫᱟᱱ ᱠᱟᱱᱟ᱾ ᱱᱚᱣᱟ ᱫᱚ ᱢᱟᱨᱮ ᱠᱷᱟᱫᱟᱱ ᱰᱷᱚᱰᱟ ᱠᱟᱱᱟ, ᱦᱮᱸ ᱪᱮ? ᱟᱨ ᱱᱟᱛᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱯᱩᱨᱟᱹ ᱠᱚ ᱫᱚᱦᱚ ᱟᱠᱟᱫ᱾ ᱱᱚᱣᱟ ᱫᱚ ᱠᱷᱟᱫᱟᱱ ᱨᱮᱱᱟᱜ ᱪᱮᱫ ᱠᱟᱱ ᱪᱚ, ᱦᱮᱸ ᱪᱮ? ᱱᱚᱣᱟ ᱟᱯᱷᱜᱟᱱᱤᱥᱛᱟᱱ ᱨᱮᱱᱟᱜ ᱞᱮᱠᱟ, ᱦᱮᱸ ᱪᱮ? ᱚᱱᱮ ᱤᱭᱟᱹ ᱟᱵᱚ ᱤᱱᱴᱟᱨᱱᱮᱥᱱᱟᱞ ᱵᱞᱚᱜᱟᱨ ᱞᱳᱜᱳᱭ ᱫᱮᱠᱷᱟᱣ ᱛᱟᱵᱚ ᱫᱚ᱾ ᱛᱟᱨᱯᱚᱨᱮ ᱱᱚᱛᱮ ᱨᱮ ᱟᱨᱥᱤ ᱵᱟᱹᱵᱩ ᱱᱟᱦᱟᱜ ᱪᱮᱫ ᱪᱚᱭ ᱞᱟᱯᱮᱫᱮᱜᱼᱟ ᱱᱚᱛᱮ ᱨᱮ᱾ ᱞᱚᱵ ᱜᱮ᱾ ᱰᱤᱰᱷᱟᱹᱲᱤ ᱞᱟᱯᱮᱫᱮᱜᱼᱟ᱾ ᱚ, ᱱᱚᱜᱼᱚ ᱱᱟ ᱫᱟᱨᱮ ᱱᱟᱜ ᱵᱟᱝ? ᱦᱚᱸ, ᱟᱨ ᱱᱚᱣᱟ ᱞᱚᱵ ᱜᱮ ᱟᱹᱰᱤ ᱢᱚᱡᱽ ᱜᱮ ᱵᱤᱞᱤ ᱠᱟᱱᱟ᱾ ᱱᱚᱛᱮ ᱨᱮ ᱟᱹᱰᱤ ᱥᱤᱵᱤᱞ ᱜᱮ ᱧᱮᱞᱚᱜ ᱠᱟᱱᱟ᱾ ᱞᱚᱵ ᱜᱮ᱾ ᱞᱚᱵ ᱜᱮ ᱧᱮᱞᱚᱜ ᱠᱟᱱᱟ᱾ ᱟᱨ ᱴᱷᱤᱠ ᱜᱮ ᱵᱩᱡᱷᱟᱹᱜ ᱠᱟᱱᱟ᱾ ᱥᱤᱵᱤᱞ ᱜᱮ᱾ ᱥᱤᱵᱤᱞ ᱜᱮ ᱵᱩᱡᱷᱟᱹᱜ ᱠᱟᱱᱟ᱾ ᱟᱫᱚ ᱱᱤᱛᱚᱜ ᱫᱚᱞᱮ ᱩᱰᱩᱠᱚᱜ ᱠᱟᱱᱟ ᱱᱟᱦᱟᱜ ᱱᱚᱰᱮ ᱠᱷᱚᱱᱟᱜ᱾ ᱡᱷᱟᱱᱢᱚᱭ, ᱟᱞᱚᱢ ᱡᱟᱶᱟᱭᱚᱜ ᱤᱧ ᱞᱟᱹᱭᱟᱢ ᱠᱟᱱᱟ᱾ ᱜᱚᱡ ᱨᱤᱧ ᱜᱚᱡ ᱩᱛᱟᱹᱨ ᱢᱮ ᱞᱟᱹᱭᱟᱢ ᱠᱟᱱᱟ᱾ ᱟᱫᱚ ᱛᱟᱵᱚᱱ ᱦᱚᱞᱟ ᱞᱮ ᱥᱮᱴᱮᱨᱮᱱᱟ ᱠᱚᱨᱤᱵᱚᱱ 12:30 ᱯᱚᱨᱮ, ᱦᱮᱸ ᱪᱮ, ᱜᱩᱴᱮ ᱥᱮᱱ, ᱢᱟᱱᱮ 1ᱴᱟ ᱥᱮᱱ᱾ ᱟᱫᱚ ᱱᱤᱛᱚᱜ ᱫᱚ ᱱᱟᱦᱟᱜ ᱡᱮ ᱡᱟᱦᱟᱨ ᱚᱲᱟᱜ ᱞᱮ ᱪᱟᱞᱟᱜ ᱞᱟᱹᱜᱤᱫ ᱱᱟ ᱵᱷᱟᱹᱭ᱾ ᱱᱚᱜᱼᱚᱭ ᱱᱚᱝᱠᱟ ᱦᱚᱯᱚᱱ ᱦᱚᱯᱚᱱ ᱵᱮᱜᱽ ᱤᱧ ᱜᱚᱜ ᱠᱟᱜᱼᱟ, ᱟᱨ ᱦᱟᱱᱛᱮ ᱨᱮ ᱡᱷᱩᱞᱟᱹ, ᱟᱨ ᱱᱚᱛᱮ ᱨᱮ ᱱᱩᱠᱩ ᱵᱤᱴᱤ ᱛᱟᱠᱚ ᱱᱚᱝᱠᱟ ᱠᱚ ᱫᱷᱩᱣᱟᱹ ᱟᱠᱟᱜᱼᱟ, ᱢᱟᱱᱮ ᱫᱷᱩᱯ ᱠᱚ ᱟᱛᱟᱨ ᱟᱞᱮ ᱠᱟᱱᱟ, ᱵᱩᱡᱷᱟᱹᱣ᱾ ᱢᱟᱱᱮ ᱵᱤᱫᱟᱹᱭᱮᱫ ᱞᱮᱭᱟ ᱠᱚ᱾ ᱵᱤᱫᱟᱹᱭᱮᱫ ᱞᱮᱭᱟ ᱠᱚ ᱫᱷᱩᱯ ᱟᱛᱟᱨ ᱠᱟᱛᱮ, ᱦᱮᱸ ᱪᱮ᱾ ᱟᱫᱚ ᱴᱷᱤᱠ ᱜᱮᱭᱟ ᱛᱚᱵᱮ, ᱟᱫᱚ ᱟᱯᱮ ᱦᱚᱸ ᱟᱯᱮᱭᱟᱜ ᱠᱟᱹᱢᱤ ᱧᱮᱞ ᱯᱮ, ᱟᱨ ᱟᱫᱚ ᱟᱞᱮ ᱦᱚᱸ ᱚᱲᱟᱜ ᱞᱮ ᱪᱟᱞᱟᱜ ᱠᱟᱱᱟ᱾ ᱢᱟ ᱛᱚᱵᱮ, ᱢᱩᱪᱟᱹᱫ ᱡᱚᱦᱟᱨ᱾